ᱦᱮᱞᱳ ᱜᱟᱭᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ᱾ ᱤᱧ ᱦᱚᱸ ᱱᱟᱯᱟᱭ ᱜᱮ ᱦᱤᱱᱟᱹᱧᱟ᱾ ᱟᱨ ᱞᱟᱵᱷ ᱭᱩ ᱯᱷᱨᱮᱱᱰ ᱚᱯᱷᱤᱥᱤᱭᱟᱞ ᱨᱮ ᱡᱚᱛᱚ ᱠᱚ ᱰᱚᱵᱚᱜ ᱡᱚᱦᱟᱨ᱾ ᱟᱨ ᱯᱷᱟᱭᱱᱟᱞᱤ ᱱᱤᱛᱚᱜ ᱫᱚ ᱰᱟᱹᱵᱽᱨᱟᱹᱜ ᱤᱧ ᱦᱮᱡ ᱟᱠᱟᱱᱟ᱾ ᱱᱚᱛᱮ ᱯᱮ ᱧᱮᱞᱮᱫ ᱠᱟᱱ ᱠᱩᱧ ᱛᱟᱞᱮ, ᱟᱨ ᱱᱚᱰᱮ ᱜᱤᱧ ᱰᱟᱹᱵᱽᱨᱟᱹᱜᱼᱟ ᱦᱟᱸᱜ᱾ ᱵᱟᱴ ᱰᱟᱹᱵᱽᱨᱟᱹᱜ ᱦᱩᱭᱩᱜᱼᱟ ᱯᱩᱨᱟᱹ᱾ ᱤᱧ ᱫᱩᱲᱩᱵ ᱧᱚᱜ ᱞᱮᱱ ᱜᱮ, ᱟᱹᱰᱤ ᱡᱮᱰᱮᱨ ᱤᱧ ᱤᱱᱛᱮᱡᱟᱨᱮᱫ ᱠᱟᱱᱟ, ᱚᱱᱟ ᱤᱭᱟᱹᱛᱤᱧ ᱫᱩᱲᱩᱵ ᱧᱚᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱠᱷᱟᱥ ᱵᱞᱚᱜᱤᱝ ᱵᱟᱝ ᱦᱩᱭᱩᱜᱼᱟ, ᱪᱤᱠᱟᱹᱭ᱾ ᱟᱨ ᱵᱟᱲᱟᱭ ᱜᱮᱭᱟ ᱯᱮ ᱢᱚᱧᱡᱩ ᱢᱩᱨᱢᱩ ᱟᱨ ᱫᱤᱱᱮᱥ ᱴᱩᱰᱩᱣᱟᱜ ᱴᱨᱮᱱᱰᱤᱝ ᱨᱮ ᱥᱮᱱᱚᱜ ᱠᱟᱱ ᱠᱟᱹᱦᱱᱤ᱾ ᱫᱤᱱᱮᱥ ᱴᱩᱰᱩ ᱟᱨ ᱢᱚᱧᱡᱩ ᱢᱩᱨᱢᱩ ᱵᱟᱠᱷᱨᱟ ᱛᱮ ᱢᱤᱫᱴᱮᱡ ᱥᱮᱨᱮᱧ ᱦᱟᱸᱜ ᱤᱧ ᱥᱮᱨᱮᱧ ᱛᱟᱵᱚᱱᱟ, ᱟᱨ ᱟᱯᱮ ᱠᱚ ᱠᱚᱱᱴᱤᱱᱤᱭᱩ ᱛᱟᱦᱮᱱᱚᱜ ᱯᱮ ᱱᱚᱣᱟ ᱵᱞᱚᱜ ᱨᱮ᱾ ᱛᱷᱚᱲᱟ ᱜᱟᱱ ᱠᱞᱤᱯ ᱞᱮᱠᱟᱧ ᱥᱮᱨᱮᱧ ᱛᱟᱵᱚᱱᱟ, ᱟᱨ ᱡᱩᱫᱤ ᱯᱮ ᱠᱩᱥᱤᱭᱟᱜᱼᱟ, ᱢᱚᱡᱽ ᱯᱮ ᱵᱩᱡᱷᱟᱹᱣᱟ, ᱛᱚ ᱱᱤᱦᱟᱹᱛᱤ ᱯᱮ ᱠᱚᱢᱮᱱᱴ ᱨᱮᱯᱮ ᱨᱟᱭ ᱯᱮ ᱮᱢᱚᱜ ᱛᱟᱵᱚᱱᱟ᱾ ᱟᱨ ᱱᱚᱰᱮ ᱰᱟᱹᱵᱽᱨᱟᱹᱜ ᱤᱧ ᱦᱮᱡ ᱟᱠᱟᱱᱟ, ᱱᱚᱛᱮ ᱥᱟᱢᱟᱱ ᱠᱚᱧ ᱟᱹᱜᱩ ᱟᱠᱟᱫ, ᱟᱨ ᱥᱤᱛᱩᱝ ᱤᱱᱛᱮᱡᱟᱨ ᱨᱮᱜᱮ ᱦᱤᱱᱟᱹᱧᱟ, ᱵᱟᱥ ᱪᱮᱫ ᱦᱚᱸ ᱵᱟᱝ᱾ ᱪᱮᱫᱟᱜ ᱥᱮ ᱟᱞᱮ ᱥᱮᱫ ᱫᱚ ᱟᱹᱰᱤ ᱡᱳᱨ ᱨᱮᱭᱟᱲ ᱠᱟᱱᱟ, ᱡᱚᱵᱚᱨᱡᱚᱥᱛ ᱨᱮᱭᱟᱲ ᱠᱟᱱᱟ᱾ ᱢᱟ ᱛᱚᱵᱮ ᱟᱸᱡᱚᱢ ᱛᱟᱵᱚᱱ ᱯᱮ, ᱜᱟᱱᱟᱧ ᱥᱮᱨᱮᱧ ᱞᱮᱜᱮ ᱢᱚᱧᱡᱩ ᱢᱩᱨᱢᱩ ᱟᱨ ᱫᱤᱱᱮᱥ ᱴᱩᱰᱩ ᱵᱟᱠᱷᱨᱟ ᱛᱮ᱾ ᱟᱸᱡᱚᱢ ᱛᱟᱵᱚᱱ ᱯᱮ᱾ ᱪᱮᱫ ᱞᱮᱠᱟᱧ ᱥᱮᱨᱮᱧᱮᱜᱼᱟ, ᱵᱚᱦᱚᱜ ᱠᱚᱧ ᱜᱟᱹᱫᱩᱨ ᱞᱮᱱ ᱜᱮ ᱥᱮ ᱢᱚᱡᱽ ᱧᱚᱜ ᱛᱮ᱾ ᱵᱟᱵᱟ ᱛᱤᱧ ᱞᱩᱛᱩᱨ ᱠᱚᱨᱮ ᱦᱚᱸ ᱵᱟᱵᱟ ᱛᱤᱧ ᱮᱲᱮ ᱵᱤᱫᱷᱩᱣᱟᱹ ᱜᱮ᱾ ᱟᱸᱡᱚᱢ ᱛᱟᱵᱚᱱ ᱯᱮ᱾ ᱫᱤᱱᱮᱥ ᱴᱩᱰᱩ ᱫᱚᱠᱷᱟᱭ ᱡᱚᱢᱟ, ᱢᱚᱧᱡᱩ ᱢᱩᱨᱢᱩ ᱢᱚᱠᱟᱭ ᱧᱟᱢᱟ᱾ ᱫᱤᱱᱮᱥ ᱴᱩᱰᱩ ᱫᱚᱠᱷᱟᱭ ᱡᱚᱢᱟ, ᱢᱚᱧᱡᱩ ᱢᱩᱨᱢᱩ ᱢᱚᱠᱟᱭ ᱧᱟᱢᱟ᱾ ᱫᱤᱠᱩ ᱠᱚᱲᱟ ᱡᱟᱶᱟᱭ ᱛᱟᱢ, ᱳ ᱫᱤᱠᱩ ᱠᱚᱲᱟ ᱡᱟᱶᱟᱭ ᱛᱟᱢ, ᱫᱤᱱᱮᱥ ᱫᱟᱫᱟ ᱢᱟᱥᱮ ᱨᱟᱜ ᱵᱟᱲᱟᱭ ᱠᱟᱱ᱾ ᱳ ᱫᱤᱠᱩ ᱠᱚᱲᱟ ᱡᱟᱶᱟᱭ ᱛᱟᱢ, ᱫᱤᱱᱮᱥ ᱫᱟᱫᱟ ᱳ ᱢᱟᱥᱮ ᱨᱟᱜ ᱵᱟᱲᱟᱭ ᱠᱟᱱ᱾ ᱯᱷᱟᱭᱱᱟᱞᱤ ᱫᱟᱜ ᱠᱚᱧ ᱨᱟᱠᱟᱵ ᱨᱮᱰᱤ ᱠᱮᱜᱼᱟ᱾ ᱱᱚᱣᱟ ᱯᱮ ᱧᱮᱞ, ᱰᱟᱹᱵᱽᱨᱟᱹᱜ ᱟᱹᱧ ᱱᱤᱛᱚᱜ ᱫᱚ᱾ ᱟᱨ ᱱᱚᱜᱼᱚᱭ ᱰᱳᱞ ᱨᱮ ᱟᱨ ᱦᱟᱱᱟ ᱱᱟᱛᱮ ᱠᱟᱹᱴᱤᱡ ᱥᱟᱵᱚᱱ ᱠᱚ ᱚᱱᱟ ᱠᱟᱹᱪᱤ ᱨᱤᱧ ᱫᱚᱦᱚ ᱠᱟᱫᱟ᱾ ᱟᱨ ᱱᱚᱜᱼᱚᱭ ᱯᱮ ᱧᱮᱞᱮᱫ ᱠᱟᱱ᱾ ᱫᱟᱜ ᱠᱚᱧ ᱨᱟᱠᱟᱵ ᱨᱮᱰᱤ ᱠᱮᱜᱼᱟ, ᱰᱟᱹᱵᱽᱨᱟᱹᱜ ᱜᱮ ᱱᱤᱛᱚᱜ᱾ ᱟᱨ ᱥᱤᱛᱩᱝ ᱧᱚᱜ ᱠᱮᱫᱟ ᱱᱟᱥᱮ ᱱᱟᱥᱮ᱾ ᱚᱱᱛᱮ ᱛᱤᱧ ᱪᱟᱹᱰᱤ ᱟᱹᱣᱲᱤ ᱜᱮ ᱫᱚᱦᱚ ᱜᱤᱰᱤ᱾ ᱟᱨ ᱱᱚᱜᱼᱚᱭ ᱱᱚᱣᱟ ᱠᱚᱨᱮ ᱫᱟᱜ, ᱟᱨ ᱱᱤᱛᱚᱜ ᱫᱚᱧ ᱰᱟᱹᱵᱽᱨᱟᱹᱜᱼᱟ᱾ ᱵᱟᱥ, ᱧᱮᱞ ᱛᱟᱵᱚᱱ ᱯᱮ ᱟᱨ ᱰᱟᱹᱵᱽᱨᱟᱹ ᱞᱮᱱ ᱜᱤᱧ, ᱵᱟᱴ ᱤᱥᱞᱤᱭᱮ ᱰᱟᱹᱵᱽᱨᱟᱹᱜ ᱜᱷᱟᱹᱲᱤᱡ ᱵᱟᱹᱧ ᱠᱮᱢᱮᱨᱟ ᱫᱟᱲᱮᱭᱟᱜ ᱠᱟᱱᱟ, ᱪᱮᱫᱟᱜ ᱥᱮ ᱚᱠᱚᱭ ᱥᱟᱯᱳᱨᱴᱟᱨ ᱜᱮ ᱵᱟᱹᱧ ᱧᱟᱢᱮᱫ ᱠᱚᱣᱟ ᱠᱤ ᱵᱚᱞᱮ ᱥᱮ ᱢᱤᱫ ᱜᱷᱟᱹᱲᱤ ᱢᱳᱵᱟᱭᱤᱞ ᱥᱟᱵ ᱛᱤᱧ ᱯᱮ ᱥᱮ ᱡᱟᱦᱟᱱᱟᱜ ᱥᱴᱮᱱᱰ ᱣᱟᱜᱮᱨᱟ ᱛᱷᱚᱲᱟ ᱢᱟᱭᱤᱠ ᱴᱟᱭᱤᱠ ᱪᱮᱫ ᱜᱮ ᱵᱟᱹᱱᱩᱜ ᱛᱤᱧᱟᱹ᱾ ᱵᱟᱴ ᱚᱱᱠᱟ ᱜᱤᱧ ᱵᱮᱱᱟᱣᱮᱫ ᱠᱟᱱᱟ ᱵᱷᱤᱰᱤᱭᱳ, ᱟᱨ ᱯᱷᱤᱨ ᱵᱷᱤ ᱟᱯᱮ ᱥᱟᱯᱳᱨᱴ ᱟᱹᱧ ᱠᱟᱱᱟ, ᱢᱟᱱᱮ ᱡᱟᱦᱟᱸ ᱫᱚ ᱡᱟᱦᱟᱱᱟᱜ ᱜᱮ, ᱞᱮᱠᱤᱱ ᱦᱚᱲ ᱫᱚ ᱥᱟᱯᱳᱨᱴ ᱟᱵᱚᱱ ᱯᱮ, ᱪᱮᱫᱟᱜ ᱥᱮ ᱟᱨ ᱱᱤᱭᱟᱹ ᱥᱳᱥᱟᱞ ᱢᱤᱰᱤᱭᱟ ᱠᱮ ᱢᱟᱫᱽᱫᱷᱚᱢ ᱛᱮ ᱱᱤᱛᱚᱜ ᱪᱮᱫ ᱵᱟᱠᱚ ᱪᱤᱠᱟᱹᱭᱮᱫ ᱠᱟᱱᱟ? ᱦᱚᱲ ᱫᱟᱱ ᱠᱚ ᱮᱢ ᱮᱫᱟ, 5 ᱞᱟᱠᱷ, 10 ᱞᱟᱠᱷ, 20 ᱞᱟᱠᱷ᱾ ᱥᱳᱥᱟᱞ ᱢᱤᱰᱤᱭᱟ ᱠᱟᱹᱢᱤ ᱠᱟᱛᱮ ᱡᱟᱦᱟᱸᱭ ᱠᱚ ᱢᱚᱛᱞᱚᱵ ᱚᱱᱠᱟ ᱠᱚ ᱥᱟᱠᱥᱮᱥᱚᱜ ᱠᱟᱱᱟ, ᱮᱱᱛᱮ ᱞᱟᱹᱴᱩ ᱞᱟᱹᱴᱩ ᱤᱭᱩᱴᱩᱵᱽ ᱨᱮ, ᱜᱳᱫᱤ ᱢᱤᱰᱤᱭᱟ ᱪᱟᱦᱮ ᱡᱟᱦᱟᱱᱤᱡ ᱜᱮ ᱮᱱᱛᱮ, ᱢᱚᱛᱞᱚᱵ ᱡᱮᱭᱥᱮ ᱢᱟᱱᱤᱥ ᱠᱟᱥᱭᱟᱯ ᱯᱮ ᱧᱮᱞ ᱠᱟᱫᱮ ᱜᱮᱭᱟ, ᱢᱟᱱᱤᱥ ᱠᱟᱥᱭᱟᱯ ᱯᱮ ᱧᱮᱞ ᱠᱟᱫᱮ ᱜᱮᱭᱟ, ᱩᱱᱤ ᱫᱚ ᱪᱮᱫ ᱟᱡ ᱦᱚᱸ ᱜᱟᱹᱨᱤᱵᱤ ᱯᱷᱮᱢᱮᱞᱤ ᱠᱷᱚᱡ ᱜᱮ ᱛᱟᱦᱮᱸ ᱠᱟᱱᱟ, ᱵᱟᱴ ᱩᱱᱤ ᱱᱤᱛᱚᱜ ᱩᱱᱤ ᱥᱟᱯᱳᱨᱴᱟᱨ ᱛᱤᱱᱟᱹᱜ ᱦᱮᱱᱟᱜ ᱠᱚ ᱛᱟᱭᱟ ᱥᱮ, ᱯᱟᱭᱥᱟ ᱦᱟᱱᱛᱮ ᱱᱟᱛᱮ ᱠᱷᱚᱡ, ᱢᱚᱛᱞᱚᱵ ᱯᱮ ᱠᱚᱭᱮᱫ ᱠᱚᱣᱟ, ᱢᱚᱛᱞᱚᱵ ᱟᱡ ᱛᱤᱱᱟᱹᱜ ᱞᱮᱵᱮᱞ ᱨᱮ ᱦᱮᱱᱟᱜ ᱠᱚ ᱛᱟᱭᱟ, ᱟᱡ ᱛᱤᱱᱟᱹᱜ ᱯᱷᱚᱞᱳᱣᱟᱨᱥ ᱦᱮᱱᱟᱜ ᱠᱚ ᱛᱟᱭᱟ, ᱤᱱᱟᱹᱜ ᱟᱡ ᱨᱮ ᱡᱮᱭᱥᱮ ᱩᱱᱤ ᱨᱮᱱ ᱯᱷᱨᱮᱱᱰ ᱨᱮᱱ ᱦᱚᱸ ᱤᱱᱟᱹᱜ ᱦᱮᱱᱟᱜ ᱠᱚ ᱛᱟᱭᱟ, ᱢᱚᱛᱞᱚᱵ ᱩᱱᱠᱩ ᱮᱠᱴᱷᱟᱭᱮᱫ ᱠᱟᱱᱟ ᱠᱚ ᱯᱚᱭᱥᱟ, ᱯᱚᱭᱥᱟ ᱮᱠᱴᱷᱟ ᱠᱟᱛᱮ ᱜᱟᱹᱨᱤᱵ ᱡᱟᱦᱟᱸ ᱨᱮᱠᱚ ᱧᱟᱢᱮᱫ ᱠᱚᱣᱟ ᱥᱮ ᱪᱚᱞᱛᱮ ᱰᱟᱦᱟᱨ ᱨᱮ, ᱚᱸᱰᱮ ᱩᱱᱠᱩ ᱠᱚ ᱫᱟᱱ ᱦᱚᱴᱚ ᱠᱟᱜ ᱠᱟᱱᱟ ᱯᱚᱭᱥᱟ, 10,000, 20,000, 5 ᱞᱟᱠᱷ, 50,000, ᱢᱟᱱᱮ ᱡᱟᱦᱟᱸ ᱛᱤᱱᱟᱹᱜ ᱜᱮ ᱢᱟᱱᱮ ᱠᱚ ᱫᱟᱱᱮᱫ ᱠᱟᱱᱟ, ᱢᱟᱱᱮ ᱜᱟᱹᱨᱤᱵ ᱥᱛᱷᱤᱛᱤ ᱨᱮᱠᱚ ᱧᱮᱞᱮᱫ ᱠᱚᱣᱟ ᱥᱮ ᱩᱱᱠᱩ ᱞᱟᱹᱜᱤᱫ ᱠᱚ ᱫᱟᱱᱮᱫ ᱠᱟᱱᱟ, ᱢᱟᱱᱮ ᱠᱩᱪ ᱱᱟ ᱠᱩᱪ ᱠᱚ ᱫᱟᱱᱮᱫ ᱠᱟᱱ ᱜᱮᱭᱟ, ᱢᱟᱱᱮ ᱰᱮᱞᱤ ᱠᱚ ᱫᱟᱱᱮᱫ ᱠᱟᱱᱟ᱾ ᱢᱤᱫ ᱫᱤᱱ ᱫᱚ ᱵᱟᱝ, ᱰᱮᱞᱤ᱾ ᱟᱨ ᱰᱮᱞᱤ ᱟᱯᱞᱳᱰᱚᱜ ᱠᱟᱱ ᱛᱟᱠᱚᱣᱟ ᱵᱷᱤᱰᱤᱭᱳ ᱠᱚᱦᱚᱸ, ᱟᱨ ᱰᱮᱞᱤ ᱜᱮ ᱨᱤᱵᱷᱤᱭᱩ ᱠᱚ, ᱵᱷᱤᱭᱩ ᱠᱚ ᱴᱷᱤᱠ ᱜᱮ ᱦᱤᱡᱩᱜ ᱛᱟᱠᱚᱣᱟ᱾ ᱵᱟᱴ ᱚᱱᱠᱟ ᱜᱮ ᱟᱵᱚ ᱦᱚᱸ ᱦᱚᱲ ᱦᱚᱯᱚᱱ ᱦᱚᱸ ᱠᱟᱹᱢᱤ ᱛᱟᱵᱚᱱ ᱯᱮ, ᱟᱨ ᱡᱮᱢᱚᱱ ᱟᱵᱚ ᱫᱚ ᱥᱟᱯᱳᱨᱴ ᱵᱚᱱ ᱧᱟᱢ ᱢᱟ, ᱟᱨ ᱵᱟᱝᱠᱷᱟᱱ ᱫᱚ ᱪᱮᱫ, ᱱᱚᱣᱟ ᱥᱛᱷᱤᱛᱤ ᱫᱚ ᱱᱚᱝᱠᱟ ᱜᱮ ᱛᱟᱦᱮᱱ ᱛᱟᱵᱚᱱᱟ, ᱟᱨ ᱟᱵᱚ ᱦᱚᱲ ᱠᱚ ᱞᱮᱵᱮᱫ ᱜᱚᱡ ᱪᱟᱵᱟ ᱵᱚᱱᱟ ᱡᱚᱛᱚ ᱦᱚᱲ ᱛᱮ᱾ ᱟᱸᱡᱚᱢ ᱠᱟᱜ ᱜᱮᱭᱟ ᱯᱮ ᱥᱩᱫᱷᱤᱨ ᱪᱳᱣᱫᱷᱩᱨᱤ ᱪᱮᱫ ᱮ ᱢᱮᱛᱟ ᱵᱚᱱ ᱠᱟᱱᱟ ᱟᱨ ᱪᱮᱫ ᱞᱟᱹᱜᱤᱫ ᱮ ᱢᱮᱛᱟ ᱵᱚᱱ ᱠᱟᱱᱟ, ᱚᱱᱟ ᱯᱮ ᱟᱸᱡᱚᱢ ᱠᱟᱜ ᱜᱮᱭᱟ᱾ ᱵᱟᱴ ᱤᱧ ᱫᱚ ᱪᱮᱫ ᱦᱚᱸ ᱵᱟᱹᱧ ᱢᱮᱱᱟ, ᱦᱚᱲ ᱫᱚ ᱦᱚᱲ ᱥᱟᱯᱳᱨᱴ ᱡᱚᱱᱟᱜ ᱛᱟᱵᱚᱱ ᱯᱮ, ᱪᱟᱦᱮ ᱡᱟᱦᱟᱸᱭ ᱜᱮ ᱛᱟᱦᱮᱱ, ᱵᱟᱥ ᱚᱱᱟᱜᱮ ᱤᱧ ᱫᱩᱧ ᱢᱮᱱᱟ᱾ ᱟᱨ ᱵᱟᱴ ᱱᱤᱛᱚᱜ ᱫᱚᱧ ᱰᱟᱹᱵᱽᱨᱟᱹ ᱞᱮᱱ ᱜᱮ᱾ ᱟᱨ ᱯᱷᱟᱭᱱᱟᱞᱤᱧ ᱰᱟᱹᱵᱽᱨᱟᱹ ᱨᱮᱰᱤᱭᱮᱱᱟ᱾ ᱱᱚᱜᱼᱚᱭ ᱯᱮ ᱧᱮᱞᱮᱫ ᱠᱟᱱ ᱥᱟᱢᱟᱱ ᱠᱚ ᱱᱤᱛᱚᱜ ᱫᱚᱧ ᱥᱟᱵ ᱛᱤᱧᱟᱹ ᱟᱨᱤᱧ ᱩᱴᱷᱟᱹᱜᱼᱟ᱾ ᱥᱟᱢᱟᱱ ᱠᱚᱧ ᱥᱟᱵ ᱠᱮᱜᱼᱟ, ᱵᱟᱴ ᱱᱤᱛᱚᱜ ᱫᱚᱧ ᱪᱟᱞᱟᱜ ᱠᱟᱱᱟ᱾ ᱟᱨ ᱱᱚᱝᱠᱟ ᱠᱷᱚᱱ ᱛᱤᱧ ᱪᱟᱞᱟᱜᱼᱟ, ᱦᱟᱱᱛᱮ ᱯᱮ ᱧᱮᱞ ᱠᱟᱱᱟ ᱞᱟᱦᱟ ᱥᱮᱫ, ᱚᱱᱛᱮᱧ ᱪᱟᱞᱟᱜᱼᱟ᱾ ᱟᱨ ᱵᱟᱴ ᱪᱟᱞᱟᱜ ᱠᱟᱱᱟ ᱱᱤᱛᱚᱜ ᱫᱚ ᱚᱲᱟᱜ ᱛᱮ᱾ ᱟᱨ ᱚᱲᱟᱜ ᱱᱚᱛᱮ ᱧᱮᱞ ᱛᱟᱞᱮ ᱯᱮ ᱚᱲᱟᱜ᱾ ᱱᱚᱛᱮ ᱫᱚ ᱥᱚᱵᱽᱡᱤ ᱛᱷᱚᱲᱟ ᱜᱟᱱ ᱞᱮ ᱮᱨ ᱠᱟᱫᱟ, ᱚᱱᱟᱜᱮ ᱫᱚᱢᱮ ᱞᱮ ᱡᱚᱛᱚᱱᱮᱫ ᱠᱟᱱᱟ᱾ ᱡᱚ ᱦᱚᱸ ᱵᱟᱝ ᱡᱚᱜ ᱠᱟᱱ ᱛᱟᱞᱮᱭᱟ ᱳᱭᱥᱮ ᱛᱚ᱾ ᱴᱷᱤᱠ ᱜᱮᱭᱟ᱾ ᱚᱲᱟᱜ ᱦᱚᱸᱧ ᱥᱮᱴᱮᱨ ᱮᱱᱟ᱾ ᱱᱚᱣᱟ ᱥᱟᱦᱟᱱ ᱵᱟᱹᱧ ᱜᱮᱡᱮᱨ ᱠᱟᱫᱟ᱾ ᱛᱤᱥᱚᱜ ᱪᱚᱧ ᱜᱮᱡᱮᱨ, ᱵᱟᱝ ᱫᱚ ᱜᱟᱯᱟ ᱥᱮᱫ, ᱵᱟᱝ ᱫᱚ ᱛᱤᱨᱮ, ᱵᱟᱹᱧ ᱵᱟᱲᱟᱭᱟ᱾ ᱯᱷᱟᱭᱱᱟᱞᱤ ᱚᱲᱟᱜ ᱦᱮᱡ ᱦᱩᱭᱱᱟ, ᱥᱮᱴᱮᱨ ᱦᱩᱭᱱᱟ᱾ ᱟᱨ ᱚᱱᱟ ᱥᱟᱨᱴ ᱯᱮᱱᱴ ᱠᱚᱫᱚᱧ ᱫᱚᱦᱚ ᱠᱟᱫᱟ ᱛᱩᱫ ᱠᱟᱛᱮ, ᱮᱴᱟᱜ ᱤᱧ ᱦᱚᱨᱚᱜ ᱠᱮᱫᱼᱟ᱾ ᱟᱨ ᱰᱟᱹᱵᱽᱨᱟᱹ ᱨᱮᱰᱤ, ᱯᱩᱨᱟᱹ ᱯᱷᱤᱴ ᱯᱷᱟᱴ ᱦᱩᱭᱱᱟ᱾ ᱟᱨ ᱦᱮᱞᱳ᱾ ᱦᱮᱸ, ᱱᱚᱜᱼᱚᱭ ᱱᱚᱛᱮ ᱦᱩᱲᱩ ᱞᱮ ᱞᱚᱦᱚᱫ ᱠᱟᱫᱟ ᱱᱚᱛᱮ ᱫᱚ᱾ ᱦᱮᱞᱳ᱾ ᱵᱟᱴ ᱱᱤᱛᱚᱜ ᱫᱚ ᱮᱱᱟᱱ ᱫᱚ ᱪᱤᱠᱟᱢ ᱯᱷᱳᱱ ᱫᱟ ᱟᱨᱮᱢ ᱠᱟᱴᱟᱣ ᱫᱟ? ᱪᱮᱬᱮ ᱴᱩᱴᱤᱧ ᱥᱮᱱᱚᱜᱼᱟ᱾ ᱪᱮᱬᱮ ᱴᱩᱴᱤ ᱜᱩᱞᱟᱨ ᱛᱤᱧ ᱱᱚᱜᱼᱚᱭ ᱱᱚᱰᱮ᱾ ᱪᱮᱬᱮ ᱴᱩᱴᱤ᱾ ᱟᱨ ᱪᱟᱞᱟᱜ ᱟᱹᱧ ᱪᱮᱬᱮ ᱴᱩᱴᱤ᱾ ᱱᱚᱜᱼᱚᱭ ᱯᱮ ᱧᱮᱞᱮᱫ ᱛᱤᱧ ᱜᱩᱞᱟᱨ ᱟᱨ ᱪᱮᱬᱮ ᱴᱩᱴᱤᱧ ᱦᱮᱡ ᱟᱠᱟᱱᱟ᱾ ᱟᱨ ᱱᱚᱛᱮ ᱯᱮ ᱧᱮᱞᱮᱫ ᱱᱚᱣᱟ ᱠᱚᱨᱮ ᱢᱩᱨᱩᱫ ᱠᱚᱨᱮ ᱪᱮᱬᱮ ᱠᱚ ᱦᱤᱡᱩᱜ ᱛᱟᱦᱮᱸᱫ, ᱚᱱᱟ ᱤᱭᱟᱹᱛᱮ ᱱᱚᱛᱮᱧ ᱦᱮᱡ ᱟᱠᱟᱱᱟ᱾ ᱵᱟᱴ ᱟᱨ ᱪᱮᱫ ᱦᱚᱸ ᱵᱟᱹᱧ ᱢᱮᱱᱟ, ᱢᱤᱫᱴᱮᱱ ᱥᱟᱭᱨᱤ ᱪᱮᱬᱮ ᱴᱩᱴᱤ ᱨᱮᱱᱟᱜ ᱤᱧ ᱞᱟᱹᱭ ᱟᱯᱮᱭᱟ, ᱱᱚᱰᱮ ᱟᱸᱡᱚᱢ ᱛᱟᱵᱚᱱ ᱯᱮ᱾ ᱫᱤᱱᱜᱤᱧ ᱦᱤᱡᱩᱜ ᱜᱟᱛᱮ ᱟᱯᱮ ᱵᱟᱲᱜᱮ ᱞᱟᱛᱟᱨ ᱪᱮᱬᱮ ᱴᱩᱴᱤ, ᱫᱤᱱᱜᱤᱧ ᱦᱤᱡᱩᱜ ᱜᱟᱛᱮ ᱟᱯᱮ ᱵᱟᱲᱜᱮ ᱞᱟᱛᱟᱨ ᱪᱮᱬᱮ ᱴᱩᱴᱤ, ᱜᱩᱨᱤᱡ ᱜᱤᱰᱤ ᱢᱮᱱᱛᱮ ᱜᱟᱛᱮ ᱦᱤᱡᱩᱜ ᱢᱮ, ᱪᱚᱜ ᱟᱹᱢᱟᱹᱧ ᱟᱢᱜᱮ ᱛᱟᱞᱟ ᱞᱩᱴᱤ᱾ ᱪᱮᱫ ᱞᱮᱠᱟ ᱯᱮ ᱵᱩᱡᱽ ᱠᱮᱫᱟ ᱱᱚᱣᱟ ᱥᱟᱭᱨᱤ ᱟᱸᱡᱚᱢ ᱠᱟᱛᱮ? ᱢᱚᱡᱽ ᱜᱮᱯᱮ ᱵᱩᱡᱽ ᱠᱮᱫᱟ ᱛᱟᱦᱚᱞᱮ, ᱪᱮᱫ ᱤᱧ ᱢᱮᱱᱟ, ᱠᱚᱢᱮᱱᱴ ᱨᱮᱯᱮ ᱞᱟᱹᱭᱟ ᱢᱚᱡᱽ ᱯᱮ ᱵᱩᱡᱽ ᱠᱮᱫ ᱠᱷᱟᱡ᱾ ᱟᱨ ᱚᱱᱟᱜᱤᱧ ᱢᱮᱱᱟ, ᱟᱨ ᱵᱷᱤᱰᱤᱭᱳ ᱱᱚᱰᱮ ᱜᱤᱧ ᱢᱩᱪᱟᱹᱫ ᱛᱟᱵᱚᱱᱟ᱾ ᱪᱮᱬᱮ ᱴᱩᱴᱤ ᱥᱮᱫ ᱤᱧ ᱪᱟᱞᱟᱜ ᱠᱟᱱᱟ ᱱᱤᱛᱚᱜ ᱫᱚ᱾ ᱟᱨ ᱡᱮᱭᱥᱮ ᱛᱮ ᱟᱹᱭᱩᱵ ᱧᱚᱜᱚᱜᱼᱟ, ᱡᱮᱭᱥᱮ ᱡᱮᱭᱥᱮ ᱟᱹᱭᱩᱵ ᱧᱚᱜᱚᱜᱼᱟ ᱟᱨ ᱪᱮᱬᱮ ᱦᱚᱸᱠᱚ ᱜᱤᱛᱤᱡ ᱵᱟᱲᱟᱜᱼᱟ ᱛᱚ, ᱚᱱᱟ ᱤᱭᱟᱹᱛᱮ ᱪᱮᱬᱮ ᱴᱩᱴᱤᱧ ᱦᱮᱡ ᱟᱠᱟᱱᱟ᱾ ᱱᱚᱣᱟ ᱠᱟᱹᱴᱤᱡ ᱟᱜ ᱠᱤᱱ ᱮᱢᱟᱫᱤᱧᱟ ᱟᱨ ᱵᱟᱨᱭᱟ ᱠᱤᱱ ᱦᱟᱱᱛᱮ ᱠᱤᱱ ᱞᱟᱦᱟᱣ ᱠᱟᱱᱟ᱾ ᱟᱨ ᱩᱱᱠᱤᱱ ᱜᱤᱧ ᱯᱟᱸᱡᱟ ᱠᱤᱱᱟ᱾ ᱢᱚᱡᱽ, ᱟᱨ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ ᱨᱮ? ᱟᱨ ᱢᱚᱡᱽ ᱫᱷᱟᱨᱟ, ᱞᱚᱜᱚᱱ ᱫᱷᱟᱨᱟ ᱯᱮ ᱠᱚᱢᱮᱱᱴ ᱛᱟᱵᱚᱱᱟ᱾ ᱟᱨ ᱵᱷᱤᱰᱤᱭᱳ ᱨᱮᱦᱚᱸ ᱥᱟᱭᱨᱤ ᱛᱷᱚᱲᱟ ᱛᱷᱚᱲᱟᱧ ᱮᱢᱟ ᱤᱫᱤᱜᱼᱟ ᱟᱨ ᱱᱤᱛ ᱠᱷᱚᱡ ᱫᱚ᱾ ᱟᱨ ᱵᱟᱥ, ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱯᱮ᱾ ᱵᱟᱭ ᱵᱟᱭ᱾